ᱟᱹᱨᱥᱤ ᱟᱦᱞᱟ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱡᱚᱦᱟᱨ᱾ ᱛᱮᱦᱮᱧ ᱥᱟᱱᱛᱟᱞ ᱯᱟᱨᱜᱟᱱᱟ ᱥᱮᱫ ᱪᱟᱞᱟᱜ ᱦᱩᱭᱩᱜ ᱠᱟᱱᱟ᱾ ᱟᱨ ᱱᱚᱣᱟ ᱥᱟᱱᱛᱟᱞ ᱯᱟᱨᱜᱟᱱᱟ ᱨᱮ ᱪᱟᱞᱟᱜ ᱚᱠᱛᱚ ᱨᱮ ᱩᱭᱦᱟᱹᱨ ᱦᱩᱭᱱᱟ, ᱪᱚᱞᱚ, ᱵᱷᱤᱰᱤᱭᱳ ᱵᱮᱱᱟᱣ ᱦᱩᱭᱩᱜᱼᱟ᱾ ᱟᱨ ᱡᱟᱦᱟᱸ ᱵᱚᱱ ᱧᱮᱞᱮᱜᱼᱟ, ᱱᱚᱣᱟ ᱥᱟᱭᱤᱱᱵᱳᱨᱰ ᱡᱟᱦᱟᱸ ᱠᱚ ᱞᱟᱜᱟᱣ ᱠᱟᱜᱼᱟ, ᱱᱤᱛᱚᱜ ᱜᱚᱢᱚ ᱨᱮᱞᱣᱮ ᱥᱴᱮᱥᱚᱱ ᱨᱮ ᱜᱟᱹᱰᱤ ᱛᱤᱸᱜᱩ ᱟᱠᱟᱱᱟ᱾ ᱛᱚᱵᱮ ᱱᱚᱣᱟ ᱵᱳᱨᱰ ᱧᱮᱞ ᱠᱟᱛᱮ ᱵᱚᱱ ᱧᱮᱞᱟ ᱡᱮ ᱟᱵᱚ ᱥᱟᱱᱛᱟᱞᱤ ᱵᱷᱟᱥᱟ ᱛᱮᱵᱚᱱ ᱨᱚᱲᱮᱫᱼᱟ, ᱥᱟᱱᱛᱟᱲ ᱠᱟᱱᱟ ᱵᱚᱱ᱾ ᱟᱨ ᱟᱵᱚᱣᱟᱜ ᱞᱤᱯᱤ ᱢᱮᱱᱫᱚ ᱚᱞ ᱪᱤᱠᱤ ᱛᱮ ᱚᱞ ᱞᱮᱱᱠᱷᱟᱡ ᱫᱚ ᱟᱵᱚᱣᱟᱜ ᱢᱤᱫᱴᱮᱡ ᱜᱚᱨᱚᱵᱽ ᱥᱟᱞᱟᱜ ᱵᱚᱱ ᱢᱮᱱᱟ ᱡᱮ ᱱᱚᱣᱟ ᱫᱚ ᱢᱤᱫᱴᱮᱡ ᱟᱵᱚᱣᱟᱜ ᱩᱯᱨᱩᱢ ᱠᱟᱱᱟ᱾ ᱢᱮᱱᱠᱷᱟᱱ ᱟᱵᱚᱣᱟᱜ ᱩᱯᱨᱩᱢ, ᱟᱵᱚ ᱫᱚ ᱟᱵᱚᱣᱟᱜ ᱩᱯᱨᱩᱢ, ᱟᱵᱚᱣᱟᱜ ᱡᱟᱹᱛᱤ ᱪᱤᱠᱟᱹᱛᱮ ᱟᱵᱚᱣᱟᱜ ᱥᱚᱢᱟᱡᱽ ᱨᱮᱭᱟᱜ ᱩᱯᱨᱩᱢ ᱡᱮᱢᱚᱱ ᱜᱚᱨᱚᱵᱽ ᱥᱟᱞᱟᱜ ᱫᱤᱥᱚᱢ ᱨᱮ ᱦᱚᱲ ᱠᱚ ᱵᱟᱲᱟᱭ ᱢᱟ, ᱚᱱᱟᱛᱮ ᱟᱵᱚ ᱫᱚᱵᱚᱱ ᱠᱷᱚᱡᱚᱜ ᱠᱟᱱᱟ ᱚᱞ ᱪᱤᱠᱤ᱾ ᱡᱮᱢᱚᱱ ᱡᱮ ᱱᱚᱣᱟ ᱚᱞ ᱪᱤᱠᱤ ᱛᱮ ᱚᱞ ᱞᱮᱱᱠᱷᱟᱡ ᱥᱟᱱᱟᱢ ᱠᱚᱦᱚᱸ ᱵᱚᱱ ᱢᱮᱱᱟ, ᱥᱮ ᱫᱤᱠᱩ ᱠᱚᱦᱚᱸ ᱠᱚ ᱢᱮᱱᱟ ᱡᱮ ᱱᱚᱣᱟ ᱫᱚ ᱥᱟᱱᱛᱟᱞᱤ ᱥᱠᱨᱤᱯᱴ ᱥᱮ ᱚᱞ ᱪᱤᱠᱤ ᱛᱮ ᱚᱞ ᱟᱠᱟᱱᱟ᱾ ᱢᱮᱱᱠᱷᱟᱱ ᱱᱤᱛᱚᱜ ᱡᱟᱦᱟᱸ ᱟᱵᱚᱣᱟᱜ ᱚᱞ ᱪᱤᱠᱤ ᱠᱚ ᱵᱤᱨᱳᱫᱮᱜᱼᱟ, ᱩᱱᱠᱩ ᱠᱚᱫᱚ ᱟᱠᱚᱣᱟᱜ ᱩᱭᱦᱟᱹᱨ ᱨᱮᱫᱚ ᱚᱞᱨᱮᱰᱤ ᱡᱟᱦᱟᱸ ᱫᱚ ᱱᱚᱰᱮ ᱫᱮᱣᱱᱟᱜᱽᱨᱤ ᱛᱮ ᱚᱞ ᱟᱠᱟᱱᱟ, ᱱᱚᱣᱟ ᱜᱮ ᱥᱟᱱᱛᱟᱞᱤ ᱥᱠᱨᱤᱯᱴ ᱠᱚ ᱢᱮᱛᱟᱜ ᱠᱟᱱᱟ᱾ ᱟᱨ ᱡᱟᱦᱟᱸ ᱨᱳᱢᱟᱱ ᱛᱮ ᱚᱞ ᱟᱠᱟᱱᱟ, ᱱᱚᱣᱟ ᱦᱚᱸ ᱥᱟᱱᱛᱟᱞᱤ ᱥᱠᱨᱤᱯᱴ ᱠᱚ ᱢᱮᱛᱟᱜ ᱠᱟᱱᱟ᱾ ᱛᱚᱵᱮ ᱟᱵᱚ ᱛᱤᱥ ᱨᱮᱦᱚᱸ ᱡᱚᱛᱚ ᱫᱤᱥᱚᱢ ᱨᱮ ᱟᱵᱚ ᱫᱚ ᱚᱞ ᱪᱤᱠᱤ ᱞᱟᱹᱜᱤᱫ ᱵᱚᱱ ᱠᱷᱚᱡᱽ ᱠᱟᱱᱟ᱾ ᱟᱨ ᱱᱤᱛᱚᱜ ᱢᱤᱫ ᱵᱟᱨ ᱜᱮ ᱡᱟᱦᱟᱸᱭ ᱠᱚᱫᱚ ᱚᱞ ᱪᱤᱠᱤ ᱠᱚ ᱵᱤᱨᱳᱫᱮᱜᱼᱟ᱾ ᱛᱚᱵᱮ ᱱᱚᱣᱟ ᱤᱫᱤ ᱠᱟᱛᱮ ᱟᱨᱦᱚᱸ ᱢᱤᱫ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱ ᱞᱤᱧ ᱠᱩᱞᱤᱭᱮᱫ ᱠᱤᱱᱟ᱾ ᱟᱵᱮᱱᱟᱜ ᱫᱤᱥ ᱦᱩᱫᱤᱥ ᱪᱮᱫ ᱢᱮᱱᱟᱜᱼᱟ, ᱞᱟᱹᱭ ᱵᱮᱱ᱾ ᱥᱟᱱᱟᱢ ᱠᱚ ᱡᱚᱦᱟᱨ᱾ ᱟᱨ ᱱᱤᱛ ᱟᱹᱞᱤᱧ ᱱᱟᱦᱟᱜ ᱨᱟᱸᱪᱤ ᱫᱩᱢᱠᱟ ᱤᱱᱴᱟᱨᱥᱤᱴᱤ ᱛᱮ ᱟᱹᱞᱤᱧ ᱞᱤᱧ ᱦᱤᱡᱩᱜ ᱠᱟᱱᱟ᱾ ᱟᱨ ᱱᱤᱛᱚᱜ ᱱᱚᱣᱟ ᱦᱟᱸᱜ ᱴᱨᱮᱱ ᱨᱮ ᱢᱮᱱᱟᱜ ᱞᱤᱧᱟ᱾ ᱟᱨ ᱱᱚᱣᱟ ᱡᱟᱦᱟᱸ ᱴᱷᱟᱶ ᱢᱮᱱᱟᱜᱼᱟ, ᱱᱮᱛᱟᱡᱤ ᱥᱩᱵᱷᱟᱥ ᱪᱚᱱᱫᱨᱚ ᱵᱳᱥ ᱡᱚᱝᱥᱚᱱ ᱜᱚᱢᱚ᱾ ᱟᱫᱚ ᱱᱟᱦᱟᱜ ᱱᱚᱰᱮ ᱚᱞ ᱡᱟᱦᱟᱸ ᱞᱮᱠᱟ ᱢᱮᱱᱟᱜᱼᱟ ᱦᱟᱸᱜ, ᱫᱮᱣᱱᱟᱜᱽᱨᱤ ᱛᱮ, ᱤᱝᱞᱤᱥ ᱛᱮ, ᱟᱨ ᱱᱟᱦᱟᱜ ᱩᱨᱫᱩ ᱛᱮᱦᱚᱸ ᱚᱞ ᱢᱮᱱᱟᱜᱼᱟ᱾ ᱟᱫᱚ ᱱᱚᱣᱟ ᱡᱟᱦᱟᱸ ᱟᱵᱚᱣᱟᱜ ᱢᱮᱱᱟᱜᱼᱟ, ᱡᱷᱟᱲᱠᱷᱚᱸᱰ ᱯᱚᱱᱚᱛ ᱠᱟᱱᱟ, ᱚᱱᱟ ᱤᱫᱤ ᱠᱟᱛᱮ ᱡᱟᱦᱟᱸ ᱞᱮᱠᱟ ᱦᱩᱭᱩᱜ ᱫᱚᱨᱠᱟᱨ ᱠᱟᱱᱟ, ᱤᱱᱴᱟᱨᱱᱮᱥᱱᱟᱞ ᱞᱮᱝᱜᱩᱭᱮᱡᱽ ᱤᱝᱞᱤᱥ ᱠᱷᱟᱱ ᱫᱚ ᱱᱮᱥᱱᱟᱞ ᱞᱮᱝᱜᱩᱭᱮᱡᱽ ᱫᱮᱣᱱᱟᱜᱽᱨᱤ, ᱢᱮᱱᱠᱷᱟᱱ ᱟᱵᱚᱣᱟᱜ ᱥᱴᱮᱴ ᱞᱮᱝᱜᱩᱭᱮᱡᱽ ᱫᱚ ᱟᱵᱚ ᱥᱟᱱᱛᱟᱞᱤ ᱯᱟᱹᱨᱥᱤ ᱨᱮᱭᱟᱜ ᱚᱞ ᱪᱤᱠᱤ ᱡᱟᱦᱟᱸ ᱞᱤᱯᱤ ᱢᱮᱱᱟᱜᱼᱟ, ᱚᱱᱟ ᱞᱤᱯᱤ ᱛᱮᱦᱚᱸ ᱚᱞᱚᱜ ᱫᱚᱨᱠᱟᱨᱟ ᱟᱨ ᱟᱹᱰᱤ ᱜᱚᱨᱚᱡᱟᱱᱟ᱾ ᱡᱟᱦᱟᱸ ᱛᱤᱱᱟᱹᱜ ᱜᱮ ᱱᱤᱛᱚᱜ ᱟᱵᱚ ᱵᱚᱱ ᱧᱮᱞᱮᱫ ᱠᱚᱣᱟ ᱠᱤᱪᱷᱩ ᱠᱤᱪᱷᱩ ᱱᱟᱦᱟᱜ ᱟᱵᱚᱣᱟᱜ ᱠᱟᱹᱢᱤ ᱦᱚᱨᱟ ᱥᱟᱱᱛᱟᱲᱤ ᱯᱟᱹᱨᱥᱤ ᱟᱵᱚ ᱵᱟᱹᱭ ᱵᱚᱭᱦᱟ ᱜᱮ ᱮᱴᱟᱜ ᱪᱷᱟᱹᱛᱤᱠ ᱥᱟᱞᱟᱜ ᱠᱚ ᱦᱮᱲᱟ ᱜᱷᱮᱥᱟᱣ ᱟᱠᱟᱱᱟ᱾ ᱟᱫᱚ ᱩᱱᱠᱩ ᱠᱚ ᱞᱟᱹᱜᱤᱫ ᱦᱚᱸ ᱟᱹᱞᱤᱧ ᱞᱤᱧ ᱢᱮᱱᱟ ᱡᱮ ᱵᱟᱝᱢᱟ ᱡᱟᱦᱟᱸ ᱞᱮᱠᱟ ᱜᱮ ᱟᱯᱮ ᱯᱮ ᱩᱭᱦᱟᱹᱨᱟ, ᱦᱮᱸ, ᱫᱮᱵᱽᱱᱟᱜᱽᱨᱤ ᱥᱮ ᱤᱝᱞᱤᱥ ᱜᱮ ᱟᱯᱮ ᱯᱮ ᱥᱟᱹᱨᱤᱭᱟᱜᱼᱟ, ᱛᱟᱦᱚᱞᱮ ᱡᱟᱱᱟᱢ ᱛᱚᱨᱟ ᱫᱚ ᱱᱟᱦᱟᱜ ᱚᱱᱟ ᱯᱟᱹᱨᱥᱤ ᱫᱚ ᱵᱟᱯᱮ ᱦᱟᱞᱟᱝ ᱛᱚᱨᱟᱣ ᱟᱠᱟᱫᱼᱟ᱾ ᱡᱟᱦᱟᱸ ᱠᱚ ᱵᱟᱯᱮ ᱪᱮᱸᱜᱷᱟᱣ ᱟᱠᱟᱱᱟ, ᱵᱟᱯᱮ ᱥᱤᱠᱷᱱᱟᱹᱛ ᱟᱠᱟᱱᱟ, ᱢᱮᱱᱠᱷᱟᱱ ᱚᱞᱪᱤᱠᱤ ᱛᱟᱵᱚᱱ ᱥᱤᱠᱷᱱᱟᱹᱛᱚᱜ ᱯᱮ, ᱦᱟᱨᱟ ᱵᱩᱨᱩᱭ ᱢᱟᱵᱚᱱ᱾ ᱡᱟᱱᱟᱢ ᱟᱭᱳ ᱨᱮᱸᱜᱮᱡ ᱨᱮᱦᱚᱸ ᱩᱱᱤ ᱜᱮ ᱦᱟᱨᱟᱭ, ᱡᱟᱱᱟᱢ ᱚᱲᱟᱜ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾ ᱚᱱᱟ ᱞᱮᱠᱟᱛᱮ ᱚᱞᱪᱤᱠᱤ ᱡᱟᱦᱟᱸ ᱛᱤᱱᱟᱹᱜ ᱜᱮ ᱥᱴᱮᱥᱚᱱ ᱠᱚᱨᱮ ᱵᱟᱝ ᱦᱚᱸ ᱚᱞ ᱟᱠᱟᱱ ᱨᱮᱦᱚᱸ, ᱛᱟᱦᱚᱞᱮ ᱟᱵᱚ ᱜᱟᱶᱛᱟ ᱦᱚᱛᱮ ᱛᱮ ᱱᱚᱝᱠᱟ ᱵᱚᱱ ᱠᱩᱨᱩᱢᱩᱴᱩᱭ ᱢᱟ, ᱡᱟᱦᱟᱸ ᱛᱤᱱᱟᱹᱜ ᱜᱮ ᱰᱤᱵᱷᱤᱡᱚᱱᱟᱞ ᱨᱮ ᱡᱟᱦᱟᱸ ᱰᱤᱟᱨᱮᱢ ᱠᱚ ᱢᱮᱱᱟᱜ ᱠᱚᱣᱟ, ᱩᱱᱠᱩ ᱥᱟᱞᱟᱜ ᱜᱟᱶᱛᱟ ᱟᱱ ᱦᱚᱛᱮ ᱛᱮ ᱧᱟᱯᱟᱢ ᱠᱟᱛᱮ ᱚᱞᱪᱤᱠᱤ ᱚᱞ ᱫᱚ ᱜᱚᱴᱟ ᱥᱴᱮᱥᱚᱱ ᱨᱮ ᱚᱞ ᱛᱟᱦᱮᱱ ᱢᱟ᱾ ᱟᱨ ᱱᱚᱣᱟ ᱠᱚ ᱩᱭᱦᱟᱹᱨ ᱜᱚᱨᱚᱵᱽ ᱥᱟᱞᱟᱜ ᱟᱵᱚᱣᱟᱜ ᱩᱯᱨᱩᱢ ᱢᱤᱫᱴᱟᱝ ᱛᱟᱦᱮᱱᱟ ᱱᱚᱣᱟ ᱡᱷᱟᱲᱠᱷᱚᱸᱰ ᱯᱚᱱᱚᱛ ᱨᱮᱭᱟᱜ᱾ ᱚᱱᱟᱛᱮ ᱚᱞᱪᱤᱠᱤ ᱛᱮ ᱚᱞ ᱛᱟᱦᱮᱱ ᱫᱚ ᱱᱤᱦᱟᱹᱛᱤ ᱜᱮ ᱢᱮᱱᱟᱜᱼᱟ᱾ ᱥᱟᱱᱛᱟᱲᱤ ᱯᱟᱹᱨᱥᱤ ᱨᱮᱭᱟᱜ ᱯᱚᱱᱚᱛ ᱠᱟᱱ ᱜᱮᱭᱟ, ᱟᱵᱚ ᱥᱟᱱᱛᱟᱲᱤ ᱯᱟᱹᱨᱥᱤ ᱨᱮᱭᱟᱜ ᱚᱞ ᱢᱮᱱᱟᱜᱼᱟ, ᱚᱞᱪᱤᱠᱤ ᱚᱱᱟ ᱚᱞ ᱛᱮᱫᱚ ᱛᱟᱦᱮᱱ ᱫᱚᱨᱠᱟᱨ ᱜᱮᱭᱟ᱾ ᱟᱨ ᱡᱟᱦᱟᱸ ᱛᱤᱱᱟᱹᱜ ᱜᱮ ᱚᱞᱪᱤᱠᱤ ᱵᱤᱨᱳᱫᱷᱤ ᱠᱟᱱᱟ ᱯᱮ ᱛᱟᱵᱚᱱ, ᱵᱟᱝ ᱯᱮ ᱵᱟᱲᱟᱭᱟ, ᱢᱮᱱᱠᱷᱟᱱ ᱟᱯᱮ ᱫᱚ ᱥᱤᱠᱷᱱᱟᱹᱛᱚᱜ ᱯᱮ, ᱢᱮᱱᱠᱷᱟᱱ ᱚᱱᱟ ᱫᱚ ᱵᱤᱨᱳᱫᱷ ᱨᱮᱫᱚ ᱟᱞᱚ ᱯᱮ ᱦᱤᱡᱩᱜᱼᱟ᱾ ᱟᱫᱚ ᱱᱟᱦᱟᱜ ᱱᱚᱜᱼᱚᱭ ᱱᱤᱛ ᱫᱩᱢᱠᱟ ᱥᱮᱫ ᱞᱤᱧ ᱢᱚᱦᱰᱟᱣ ᱟᱠᱟᱱᱟ, ᱜᱚᱢᱚ ᱦᱟᱹᱵᱤᱡ ᱨᱮ ᱥᱮᱴᱮᱨ ᱟᱠᱟᱱᱟ᱾ ᱟᱨᱚ ᱱᱟᱦᱟᱜ ᱱᱚᱝᱠᱟ ᱟᱨᱚ ᱥᱴᱮᱥᱚᱱ ᱠᱚᱨᱮ ᱡᱟᱦᱟᱸ ᱜᱮᱞᱤᱧ ᱧᱮᱞᱟ, ᱚᱱᱟ ᱞᱮᱠᱟᱛᱮ ᱟᱨᱚ ᱱᱟᱦᱟᱜ ᱠᱷᱚᱵᱚᱨ ᱨᱤᱧ ᱮᱢ ᱯᱮ ᱛᱟᱵᱚᱱᱟ᱾ ᱢᱟ ᱮᱱᱠᱷᱟᱱ ᱱᱤᱱᱟᱹᱜ ᱢᱮᱱ ᱠᱟᱛᱮ ᱜᱮᱞᱤᱧ ᱢᱩᱪᱟᱹᱫᱮᱜᱼᱟ᱾